ᱡᱤᱭᱳ 4G ᱥᱤᱢ ᱵᱤᱴᱤ, ᱚᱯᱳ ᱥᱢᱟᱨᱴᱯᱷᱳᱱ ᱛᱟᱢ, ᱟᱢ ᱛᱟᱭᱚᱢ ᱨᱮᱧ ᱟᱹᱪᱩᱨ ᱵᱟᱲᱟᱭ ᱠᱟᱱ, ᱵᱟᱝᱜᱮ ᱧᱟᱢᱟ ᱟᱢᱟᱜ ᱢᱚᱱ ᱛᱟᱢ᱾ ᱡᱤᱭᱳ 4G ᱥᱤᱢ ᱵᱤᱴᱤ, ᱚᱯᱳ ᱥᱢᱟᱨᱴᱯᱷᱳᱱ ᱛᱟᱢ, ᱟᱢ ᱛᱟᱭᱚᱢ ᱨᱮᱧ ᱟᱹᱪᱩᱨ ᱵᱟᱲᱟᱭ ᱠᱟᱱ, ᱵᱟᱝᱜᱮ ᱧᱟᱢᱟ ᱟᱢᱟᱜ ᱢᱚᱱ ᱛᱟᱢ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱨ ᱢᱤᱫ ᱫᱷᱟᱣ ᱱᱚᱣᱟ ᱥᱟᱱᱛᱟᱞᱤ ᱞᱟᱭᱤᱵᱷ 24 ᱨᱮ ᱟᱹᱰᱤ ᱟᱹᱰᱤ ᱥᱟᱹᱜᱩᱱ ᱫᱟᱨᱟᱢ ᱢᱮᱱᱟᱜ ᱠᱟᱫᱟ᱾ ᱢᱤᱫᱴᱮᱡ ᱧᱮᱞ ᱠᱮᱫᱟ ᱵᱚᱱ ᱡᱤᱭᱳ 4G ᱠᱩᱲᱤ, ᱚᱱᱟ ᱨᱮᱫᱚ ᱠᱟᱥᱴ ᱞᱮᱠᱟ ᱛᱮᱠᱚ ᱠᱟᱹᱢᱤ ᱟᱠᱟᱫᱟ ᱯᱚᱨᱤᱢᱚᱞ ᱦᱮᱢᱵᱨᱚᱢ ᱟᱨ ᱯᱷᱚᱞᱚᱢᱩᱱᱤ ᱦᱟᱸᱥᱫᱟ, ᱟᱨ ᱰᱟᱭᱨᱮᱠᱴᱟᱨ ᱫᱚ ᱢᱟᱱᱳᱡᱽ ᱢᱩᱨᱢᱩ ᱟᱨ ᱯᱨᱚᱰᱭᱩᱥᱟᱨ ᱢᱟᱹᱱᱤ ᱥᱤᱝ ᱢᱟᱨᱟᱱᱰᱤ ᱟᱨ ᱚᱱᱤᱞ ᱥᱚᱨᱮᱱ᱾ ᱟᱨ ᱱᱚᱣᱟ ᱨᱮᱱᱟᱜ ᱯᱷᱩᱞ ᱵᱷᱤᱰᱤᱭᱳ ᱧᱮᱧᱮᱞ ᱥᱟᱱᱟᱭᱮᱫ ᱯᱮ ᱠᱷᱟᱡ ᱯᱚᱨᱤᱢᱚᱞ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨ ᱢᱤᱣᱡᱤᱠ ᱫᱚᱭ ᱮᱢ ᱠᱟᱫᱟ ᱦᱮᱢᱟᱱᱛ ᱠᱩᱡᱩᱨ ᱟᱨ ᱥᱤᱝᱜᱟᱨ ᱫᱚᱭ ᱦᱩᱭᱩᱜ ᱠᱟᱱᱟ ᱟᱞᱵᱤᱱᱤᱥ ᱢᱩᱨᱢᱩ᱾ ᱟᱨ ᱱᱚᱣᱟ ᱥᱮᱨᱮᱧ ᱡᱟᱦᱟᱸᱭ ᱚᱞ ᱠᱟᱜ ᱩᱱᱤ ᱫᱚᱭ ᱦᱩᱭᱩᱜ ᱠᱟᱱᱟ ᱯᱟᱞᱴᱚᱱ ᱫᱟ᱾ ᱟᱨ ᱱᱚᱣᱟ ᱫᱚᱭ ᱠᱮᱢᱮᱨᱟ ᱠᱟᱫᱟ ᱯᱟᱨᱮ ᱥᱚᱨᱮᱱ ᱟᱨ ᱮᱰᱤᱴ ᱠᱟᱫᱟᱭ STM ᱫᱟᱭ ᱮᱰᱤᱴ ᱠᱟᱫᱟ᱾ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱟᱯᱮ ᱥᱟᱱᱛᱟᱞᱤ ᱞᱟᱭᱤᱵᱷ 24 ᱥᱟᱵᱥᱠᱨᱟᱭᱤᱵ ᱠᱟᱛᱟ ᱵᱚᱱ ᱯᱮ᱾